ᱥᱚᱲᱚᱠ ᱛᱟᱞᱮ ᱧᱮᱞ ᱯᱮ᱾ ᱟᱨ ᱚᱱᱟ ᱤᱫᱤ ᱠᱟᱛᱮ ᱛᱮᱦᱮᱧ ᱥᱟᱜᱟᱲ ᱜᱟᱹᱰᱤ ᱱᱚᱰᱮ ᱯᱩᱠᱷᱨᱤ ᱴᱷᱮᱱ ᱩᱞᱴᱟᱹᱣ ᱩᱛᱟᱹᱨ ᱟᱠᱟᱱᱟ᱾ ᱟᱨ ᱵᱟᱠᱚ ᱟᱴᱠᱟᱣ ᱫᱟᱲᱮᱭᱟᱫᱟ᱾ ᱦᱚᱨ ᱠᱚ ᱚᱵᱚᱥᱛᱟ ᱠᱷᱟᱹᱛᱤᱨ ᱛᱮ ᱱᱚᱣᱟ ᱜᱷᱚᱴᱚᱱᱟ ᱫᱚ ᱜᱷᱚᱴᱟᱣ ᱮᱱᱟ᱾ ᱱᱚᱣᱟ ᱦᱚᱸ ᱟᱦᱟᱨ ᱩᱛᱟᱹᱨ ᱨᱮ ᱯᱟᱹᱞᱴᱤ ᱧᱩᱨ ᱟᱠᱟᱱᱟ᱾ ᱱᱚᱜᱼᱚᱭ ᱧᱮᱞ ᱯᱮ᱾ ᱡᱚᱢᱠᱟ ᱟᱹᱛᱩ ᱨᱮ᱾ ᱚᱱᱟ ᱦᱚᱸ ᱟᱦᱟᱨ ᱩᱛᱟᱹᱨ ᱨᱮ ᱧᱩᱨ ᱟᱠᱟᱱᱟ᱾ ᱥᱚᱲᱚᱠ ᱠᱷᱚᱱ, ᱱᱚᱜᱼᱚᱭ ᱥᱚᱲᱚᱠ ᱠᱷᱚᱱ ᱧᱮᱞ ᱯᱮ, ᱟᱦᱟᱨ ᱰᱟᱭᱨᱮᱠᱴ᱾ ᱱᱚᱜᱼᱚᱭ ᱛᱚᱨᱟ ᱧᱮᱞ ᱯᱮ, ᱟᱦᱟᱨ ᱫᱚ, ᱟᱦᱟᱨ ᱪᱮᱛᱟᱱ ᱛᱮᱜᱮ ᱥᱚᱲᱚᱠ ᱫᱚ ᱛᱟᱦᱮᱱᱟ᱾ ᱱᱚᱜᱼᱚᱭ ᱛᱚᱨᱟ ᱦᱚᱨ ᱦᱚᱸ ᱚᱥᱩᱵᱤᱫᱷᱟ ᱠᱷᱟᱹᱛᱤᱨ ᱜᱮ ᱱᱚᱝᱠᱟ ᱜᱷᱚᱴᱚᱱᱟ ᱫᱚ ᱜᱷᱚᱴᱟᱣᱮᱱᱟ᱾ ᱥᱤᱫᱷᱟᱹ ᱥᱚᱲᱚᱠ ᱠᱷᱚᱱ ᱯᱷᱩᱴᱵᱟᱹᱲᱤ ᱧᱩᱨ ᱟᱠᱟᱱᱟ ᱵᱟᱨ ᱯᱮ ᱡᱚᱠᱷᱚᱱ᱾ ᱟᱨ ᱱᱚᱣᱟ ᱫᱚ ᱟᱞᱮ ᱟᱹᱛᱩ ᱦᱩᱭᱩᱜ ᱠᱟᱱ ᱛᱟᱞᱮᱭᱟ ᱡᱚᱢᱠᱟ᱾ ᱡᱤᱯᱤ ᱦᱩᱭᱩᱜ ᱠᱟᱱᱟ ᱵᱩᱲᱦᱤ ᱠᱩᱢᱟᱨ, ᱯᱤᱮᱥ ᱦᱩᱭᱩᱜ ᱠᱟᱱᱟ ᱰᱟᱝᱨᱤᱯᱩᱥᱤ᱾ ᱢᱟ ᱛᱚᱵᱮ ᱥᱟᱱᱟᱢ ᱠᱚᱜᱮ ᱡᱚᱦᱟᱨ᱾